ᱟᱫᱚ ᱵᱚᱱ ᱥᱮᱱᱚᱜᱼᱟ, ᱩᱢ ᱯᱷᱟᱨᱪᱟ ᱠᱟᱛᱮᱫ ᱜᱟᱰᱟ ᱨᱮ ᱚᱲᱟᱜ ᱵᱚᱱ ᱨᱩᱣᱟᱹᱲᱟ᱾ ᱥᱮ ᱪᱮᱫ ᱵᱤᱱ ᱞᱟᱹᱭ? ᱦᱳᱭ᱾ ᱮᱱᱟ ᱪᱟᱞᱟᱜ ᱟᱵᱚ ᱦᱟᱯᱮ ᱟᱨ ᱠᱟᱹᱴᱤᱡ ᱢᱟ᱾ ᱟᱨ ᱠᱟᱹᱴᱤᱡ᱾ ᱟᱫᱚ᱾ ᱮᱱᱟ ᱢᱟᱹᱭ᱾ ᱤᱱᱟᱹ ᱠᱚᱨᱮ ᱠᱚ ᱨᱟᱠᱟᱵ ᱟᱹᱣᱨᱤ ᱢᱮ᱾ ᱮᱱᱟ ᱢᱟᱹᱭ ᱧᱮᱞᱮ ᱢᱮ᱾ ᱟᱠᱚᱣᱟᱜ ᱵᱟᱹᱫᱽ ᱢᱮᱱᱛᱮ ᱟᱞᱟᱝ ᱮ ᱦᱚᱦᱚ ᱠᱟᱣᱟᱫ ᱞᱟᱝᱟᱭ, ᱚᱠᱟ ᱞᱮᱠᱟ ᱠᱟᱹᱢᱤ ᱨᱚᱜᱽᱲᱟᱭᱮᱫ ᱞᱟᱝᱟᱭ᱾ ᱮᱱᱟ ᱚᱱᱟ ᱠᱟᱛᱷᱟ ᱫᱚ ᱵᱟᱝᱟ, ᱡᱚᱛᱚ ᱦᱚᱲ ᱢᱤᱫ ᱛᱮᱜᱮ ᱠᱚ ᱨᱟᱠᱟᱵᱟ ᱥᱮ ᱩᱱᱠᱩ ᱠᱚ ᱠᱟᱹᱢᱤᱭᱟ, ᱵᱟᱝ ᱧᱮᱞ ᱠᱚᱣᱟᱢ? ᱢᱤᱫ ᱛᱮ ᱵᱟ? ᱟᱫᱚ ᱟᱹᱵᱤᱱ ᱢᱟᱱᱮ ᱡᱟᱦᱟᱱᱟᱜ ᱠᱟᱹᱢᱤ ᱛᱚᱨᱢᱚ ᱛᱚᱨᱢᱚ᱾ ᱮᱱᱟ ᱟᱯᱮᱭᱟᱜ ᱵᱟᱹᱫᱽ ᱢᱮᱱᱛᱮ ᱫᱚᱢᱮᱢ ᱠᱟᱴᱟᱣᱮᱫ ᱞᱤᱧᱟ ᱵᱟᱝ? ᱡᱚ ᱚᱱᱠᱟ ᱜᱮ ᱦᱟᱸᱜ ᱢᱩᱡᱽᱨᱤ ᱞᱤᱧ ᱦᱟᱛᱟᱣᱟ ᱱᱟ᱾ ᱮᱱᱟ 30 ᱴᱟᱠᱟ ᱠᱟᱛᱮᱫ ᱵᱟᱹᱲᱛᱤ ᱞᱟᱝ ᱦᱟᱛᱟᱣᱟ᱾ 30 ᱴᱟᱠᱟ ᱠᱟᱛᱮ ᱵᱟᱹᱲᱛᱤ ᱞᱟᱝ ᱦᱟᱛᱟᱣᱟ, ᱚᱱᱟ ᱥᱟᱶᱛᱮ ᱡᱤᱞ ᱫᱟᱠᱟ ᱞᱟᱝ ᱡᱚᱢᱟ᱾ ᱡᱤᱞ ᱫᱟᱠᱟ᱾ ᱮᱱᱟ ᱚᱱᱟ ᱢᱟ ᱡᱤᱞ ᱫᱟᱠᱟ ᱮᱱᱟ ᱡᱤᱞ ᱫᱟᱠᱟ ᱢᱟ ᱛᱮᱦᱮᱧ ᱞᱟᱝ ᱡᱚᱢᱟ, ᱜᱟᱯᱟ ᱦᱚᱸᱞᱤᱧ ᱡᱚᱢᱟ᱾ ᱜᱟᱯᱟ ᱵᱟᱹᱞᱤᱧ ᱠᱟᱹᱢᱤ ᱨᱮᱦᱚᱸ ᱜᱟᱯᱟ ᱫᱚᱞᱤᱧ ᱡᱚᱢᱟ᱾ ᱜᱟᱯᱟ ᱵᱤᱱ ᱡᱚᱢᱟ? ᱡᱚᱡᱚᱢ ᱞᱤᱧ ᱦᱤᱡᱩᱜᱼᱟ ᱟᱯᱮ ᱚᱲᱟᱜ, ᱫᱩᱲᱩᱵ ᱠᱚᱜᱼᱟ ᱞᱤᱧ, ᱢᱟᱢ ᱪᱤᱠᱟᱹ ᱞᱟᱜᱟ ᱞᱤᱧᱟ? ᱞᱟᱜᱟ ᱫᱚ ᱵᱟᱹᱧ ᱞᱟᱜᱟ ᱵᱤᱱᱟ᱾ ᱟᱫᱚ? ᱦᱚᱧᱦᱟᱨ ᱵᱤᱱ ᱢᱮᱛᱟᱭᱟ ᱛᱮᱦᱮᱧ ᱠᱤᱱ ᱡᱚᱢᱟ ᱟᱨ ᱜᱟᱯᱟ ᱠᱤᱱ ᱡᱚᱢᱟ᱾ ᱦᱳᱭ, ᱵᱟᱨᱥᱤᱧ᱾ ᱩᱱᱤᱭᱟᱜ ᱯᱷᱳᱱ ᱛᱮ ᱦᱟᱸᱜ ᱞᱟᱹᱭᱟᱭ ᱢᱮ᱾ ᱦᱳᱭ, ᱜᱟᱯᱟ ᱫᱚ ᱦᱟᱸᱜ, ᱜᱟᱯᱟ ᱫᱚ ᱪᱟᱞᱟᱣ ᱠᱟᱛᱮ ᱞᱤᱧ ᱫᱩᱲᱩᱵ ᱠᱚᱜᱼᱟ ᱟᱯᱮ ᱡᱚᱢ ᱡᱚᱠᱷᱟ᱾ ᱟᱫᱚ ᱯᱮ ᱮᱢᱚᱜ ᱨᱮᱦᱚᱸ ᱞᱤᱧ ᱡᱚᱢᱟ, ᱵᱟᱯᱮ ᱮᱢᱚᱜ ᱨᱮᱦᱚᱸ ᱞᱤᱧ ᱦᱚᱨᱦᱚ ᱠᱟᱜᱼᱟ᱾ ᱚᱱᱟ ᱵᱤᱱ ᱩᱛᱤ ᱥᱩᱛᱤ ᱚᱱᱠᱟ ᱫᱚ ᱟᱞᱚ ᱵᱤᱱ ᱢᱮᱱᱟ᱾ ᱟᱫᱚ ᱦᱳᱭ᱾ ᱡᱚᱴᱟᱣ ᱡᱚᱴᱟᱣ ᱪᱮᱫ ᱮᱱᱟ? ᱚᱱᱠᱟ ᱫᱚ ᱦᱚᱧᱦᱟᱨ ᱢᱟ ᱵᱟᱹᱱᱩᱜ ᱮᱭᱟ᱾ ᱦᱳᱭ ᱱᱟ, ᱦᱳᱭ, ᱚᱱᱟ ᱠᱟᱛᱷᱟ ᱜᱮ᱾ ᱮᱱᱟ ᱢᱟᱹᱭ ᱪᱮᱫ ᱠᱚ ᱞᱟᱹᱭ ᱢᱮᱱᱟ, ᱮᱱᱟᱝ ᱪᱮᱫ ᱮᱢ ᱞᱟᱹᱭᱮᱫ ᱛᱟᱦᱮᱸᱫ ᱫᱚ ᱱᱟ, ᱮᱱᱟᱝ ᱩᱱᱤ ᱴᱩᱲᱠᱩ ᱦᱟᱲᱟᱢ ᱧᱮᱞ ᱛᱮᱢ ᱵᱚᱱᱫ ᱮᱱ᱾ ᱮᱱᱟ, ᱟᱫᱚ ᱵᱚᱛᱚᱨ ᱜᱤᱧ ᱧᱮᱞ ᱠᱮᱫᱮ ᱫᱚ᱾ ᱵᱚᱛᱚᱨ ᱜᱮ ᱵᱟᱝ? ᱥᱮ ᱟᱠᱚ ᱚᱲᱟᱜ ᱨᱮᱱᱟᱜ ᱠᱟᱛᱷᱟ ᱜᱮ ᱯᱟᱞᱮᱱ ᱮᱢ ᱞᱟᱹᱭ ᱞᱟᱹᱜᱤᱫ? ᱮᱱᱟ ᱟᱠᱚ ᱚᱲᱟᱜ ᱨᱮᱱᱟᱜ ᱠᱟᱛᱷᱟ ᱜᱮ, ᱚᱱᱟ ᱠᱷᱟᱹᱛᱤᱨ ᱤᱧ ᱛᱷᱤᱨ ᱮᱱᱟ᱾ ᱪᱮᱫ ᱠᱟᱛᱷᱟ ᱱᱟ, ᱪᱮᱫ ᱠᱟᱛᱷᱟ ᱢᱟᱥᱮ ᱞᱟᱹᱭ ᱢᱮ᱾ ᱢᱟᱥᱮ, ᱢᱟᱥᱮ ᱞᱟᱹᱭ ᱢᱮ᱾ ᱪᱮᱫ ᱠᱟᱛᱷᱟ ᱱᱟ, ᱪᱮᱫ ᱠᱟᱛᱷᱟ? ᱮᱱᱟ ᱟᱸᱡᱚᱢ ᱵᱤᱱ ᱮᱱᱛᱮ, ᱞᱟᱹᱭ ᱟᱵᱤᱱᱟ᱾ ᱮᱱᱟ ᱞᱟᱹᱭ ᱢᱮ, ᱦᱟᱱᱛᱮ ᱦᱚᱲ ᱠᱚ ᱟᱸᱡᱚᱢ᱾ ᱞᱟᱹᱭ ᱢᱮ ᱱᱟ, ᱞᱟᱹᱭ ᱢᱮ᱾ ᱮᱱᱟ ᱟᱸᱡᱚᱢ ᱞᱮᱠᱷᱟᱱ ᱵᱤᱱ ᱵᱚᱦᱚᱜ ᱠᱚ ᱚᱸᱰᱮ ᱜᱮ ᱚᱱᱟ ᱞᱚᱥᱚᱫ ᱨᱮ ᱛᱚᱯᱟ ᱩᱛᱟᱹᱨ᱾ ᱟᱯᱮ ᱚᱱᱟ ᱫᱚ ᱛᱟᱭᱚᱢ ᱛᱮ ᱞᱚᱥᱚᱫ ᱨᱮ ᱛᱚᱯᱟ ᱮᱢᱟᱱᱚᱜ ᱛᱟᱵᱚᱱᱟ ᱵᱚᱦᱚᱜ ᱵᱟᱱᱟ᱾ ᱟᱢ ᱪᱮᱫ ᱮᱢ ᱞᱟᱹᱭ ᱞᱟᱹᱜᱤᱫ ᱵᱟᱱᱟ? ᱦᱮᱸ? ᱵᱟᱲᱟᱭ ᱯᱮ ᱥᱮ, ᱢᱟᱱᱮ ᱟᱞᱮ ᱚᱲᱟᱜ ᱥᱩᱨ ᱨᱮ᱾ ᱦᱮᱸ᱾ ᱩᱱᱤ ᱪᱮᱫ ᱮ ᱢᱮᱛᱟᱭᱟ, ᱠᱚᱲᱟᱭ ᱫᱚ ᱯᱩᱨᱟᱹ ᱟᱯᱮ ᱚᱲᱟᱜ ᱥᱩᱨ ᱨᱮᱜᱮ? ᱟᱞᱮ ᱚᱲᱟᱜ ᱥᱩᱨ ᱨᱮᱜᱮ᱾ ᱦᱮᱸ᱾ ᱠᱚᱲᱟᱭ ᱫᱚ ᱪᱟᱹᱠᱨᱤᱭᱟ᱾ ᱟᱪᱪᱷᱟ᱾ ᱟᱯᱮ ᱱᱚᱰᱮ ᱵᱤᱫᱩ ᱪᱤᱞᱤ ᱪᱚ ᱜᱮᱨᱤᱧ ᱠᱟᱱᱟ᱾ ᱢᱟ, ᱢᱟ, ᱞᱟᱹᱭ ᱢᱮ, ᱞᱟᱹᱭ ᱢᱮ᱾ ᱛᱟᱭ ᱢᱮᱱᱟᱜᱼᱟ, ᱫᱟᱹᱭ᱾ ᱦᱮᱸ᱾ ᱪᱤᱞᱤ ᱪᱚ ᱜᱮᱨᱤᱧ ᱠᱟᱱᱟ᱾ ᱚᱱᱟ ᱩᱱᱤ ᱠᱤᱢᱤᱱ ᱩᱱᱟᱹᱜ ᱮ ᱪᱩᱢᱲᱤᱧᱟ, ᱩᱱᱟᱹᱜ ᱮ ᱪᱩᱢᱲᱤᱧᱟ᱾ ᱦᱮᱸ᱾ ᱠᱤᱢᱤᱱ ᱛᱮ? ᱦᱳᱭ ᱱᱟ᱾ ᱦᱮᱸ᱾ ᱮᱱᱟ ᱦᱟᱱᱟᱛᱮ ᱵᱩᱲᱦᱤ ᱢᱟ ᱩᱵ ᱨᱮ ᱨᱟᱪᱟᱜ ᱠᱟᱛᱮ ᱨᱟᱫ ᱨᱟᱫᱮ ᱜᱚᱦᱚᱲ ᱠᱮᱫᱟ᱾ ᱮᱱᱟ ᱚᱱᱠᱟ? ᱨᱟᱫ ᱨᱟᱫᱮ ᱜᱚᱦᱚᱲ ᱦᱚᱪᱚᱭᱮᱱᱟᱭ? ᱟᱫᱚ? ᱩᱱᱤ ᱵᱩᱲᱦᱤ? ᱱᱮᱛᱟᱨ ᱵᱟᱹᱦᱩ ᱠᱩᱲᱤ ᱫᱚ ᱚᱱᱠᱟ? ᱩᱵ ᱠᱚ ᱯᱩᱨᱟᱹᱭ ᱤᱭᱟᱹ ᱠᱮᱫ ᱛᱟᱭᱟ, ᱜᱚᱦᱚᱲ ᱨᱟᱪᱟᱜ ᱜᱚᱦᱚᱲ ᱨᱟᱪᱟᱜ ᱛᱚᱯᱟᱜ᱾ ᱛᱚᱯᱟᱜ᱾ ᱮᱱᱟ᱾ ᱮᱱᱟ ᱦᱟᱲᱟᱢ ᱛᱮᱫ ᱦᱚᱸ ᱵᱟᱹᱱᱩᱜ ᱮᱛᱟᱭᱟ, ᱵᱟᱲᱟᱭ? ᱮᱱᱟ ᱪᱮᱫᱟᱜ ᱵᱟᱠᱚ ᱵᱩᱡᱷᱟᱹᱜ ᱠᱟᱱᱟ ᱢᱟᱥᱮ? ᱮᱱᱟ ᱟᱯᱱᱟᱨ ᱡᱟᱱᱟᱢ ᱟᱭᱳ ᱵᱟᱵᱟ ᱡᱟᱦᱟᱸ ᱞᱮᱠᱟ, ᱟᱫᱚ? ᱦᱟᱱᱦᱟᱨ ᱦᱚᱧᱦᱟᱨ ᱦᱚᱸ ᱚᱱᱠᱟ ᱜᱮ᱾ ᱟᱫᱚ? ᱟᱭᱳ ᱵᱟᱵᱟ ᱥᱚᱢᱟᱱ ᱞᱮᱠᱟ ᱜᱮ᱾ ᱮᱱᱟ ᱛᱤᱱᱟᱹᱜ ᱜᱟᱱ ᱪᱚᱝ ᱟᱵᱚ ᱞᱮᱠᱟᱱ ᱠᱚ ᱢᱮᱱᱟᱜ ᱠᱚᱣᱟ, ᱮᱱᱟ ᱵᱟᱠᱚ ᱵᱩᱡᱷᱟᱹᱜᱼᱟ ᱱᱟ᱾ ᱦᱳᱭ ᱱᱟ᱾ ᱮᱱᱟ ᱢᱟᱹᱭ, ᱪᱮᱫ ᱮᱢ ᱞᱟᱹᱭ ᱫᱚ ᱢᱮᱱᱛᱮ ᱢᱟ ᱞᱟᱹᱭ ᱢᱮ᱾ ᱮᱱᱟ ᱦᱳᱭ ᱱᱟ ᱫᱟᱹᱭ, ᱟᱹᱵᱤᱱᱟᱜ ᱠᱟᱛᱷᱟ ᱛᱮᱜᱮ ᱦᱤᱲᱤᱧ ᱪᱟᱵᱟ ᱞᱮᱱᱟ᱾ ᱱᱤᱛᱚᱜ ᱫᱚᱧ ᱩᱭᱦᱟᱹᱨ ᱠᱮᱜᱼᱟ᱾ ᱪᱮᱫ ᱠᱟᱛᱷᱟ ᱢᱟᱥᱮ? ᱟᱸᱡᱚᱢ ᱵᱤᱱ᱾ ᱦᱮᱸ᱾ ᱮᱱᱟ ᱩᱱᱤ ᱤᱭᱟᱹ ᱥᱟᱞᱠᱷᱟᱱ᱾ ᱦᱮᱸ, ᱥᱟᱞᱠᱷᱟᱱ᱾ ᱮᱱᱟ ᱢᱤᱫᱴᱤᱡ ᱠᱩᱲᱤ ᱟᱹᱜᱩ ᱞᱮᱫᱮᱭᱟᱭ, ᱵᱟᱲᱟᱭ? ᱦᱮᱸ᱾ ᱟᱫᱚ ᱟᱨᱦᱚᱸ ᱤᱫᱤ ᱦᱚᱴᱚ ᱠᱟᱫᱮᱭᱟ᱾ ᱤᱫᱤ ᱦᱚᱴᱚ ᱠᱟᱫᱮᱭᱟ᱾ ᱟᱨ ᱟᱡ ᱠᱷᱟᱹᱛᱤᱨ ᱵᱤᱥ ᱠᱚ ᱧᱩ ᱮᱱᱟ ᱵᱤᱥ ᱮ ᱧᱩ ᱠᱮᱜᱼᱟ᱾ ᱮᱱᱟ ᱩᱱᱤ ᱠᱩᱲᱤ ᱫᱚᱢᱮ ᱤᱭᱟᱹ ᱦᱟᱭ, ᱵᱟᱲᱟᱭᱟ? ᱪᱤᱠᱟᱹᱭᱮᱱᱟ? ᱪᱤᱠᱟᱹᱭᱮᱱᱟ? ᱮᱱᱟ ᱟᱡ ᱚᱞ ᱯᱟᱲᱦᱟᱣ ᱨᱮ ᱯᱩᱭᱥᱟᱹ ᱯᱚᱛᱨᱚ ᱴᱷᱮᱱ ᱠᱷᱚᱱᱟᱜ ᱡᱚᱛᱚᱣᱟᱜ ᱮ ᱮᱢᱟ ᱫᱮᱭᱟ᱾ ᱮᱢᱟ ᱫᱮᱭᱟ, ᱮᱱᱟ ᱱᱤᱛᱚᱜ ᱫᱚᱭ ᱫᱟᱹᱲ ᱵᱟᱹᱜᱤᱭᱟ ᱫᱮᱭᱟ᱾ ᱱᱤᱛᱚᱜ ᱫᱟᱹᱲ ᱵᱟᱹᱜᱤᱭᱟ᱾ ᱮᱱᱟ ᱟᱡᱟᱜ ᱡᱟᱸᱜᱟ ᱥᱟᱵ ᱠᱟᱛᱮ ᱩᱱᱤ ᱠᱚᱲᱟ ᱢᱟ, ᱩᱱᱤ ᱤᱭᱟᱹ ᱥᱟᱞᱠᱷᱟᱱ ᱢᱟ ᱤᱠᱟᱹᱭ ᱠᱷᱚᱡᱚᱜ ᱠᱟᱱᱟ, ᱢᱮᱛᱟᱭ ᱠᱟᱱᱟᱭ, "ᱟᱞᱮ ᱚᱲᱟᱜ ᱨᱮ ᱛᱟᱦᱮᱱ ᱢᱮ, ᱤᱧ ᱫᱩᱧ ᱫᱚᱦᱚ ᱢᱮᱜᱮᱭᱟ, ᱟᱢ ᱵᱟᱠᱷᱟᱡ ᱵᱟᱹᱧ ᱵᱟᱧᱪᱟᱜᱼᱟ᱾" ᱟᱢ ᱡᱟᱦᱟᱱᱟᱜ ᱮᱢ ᱞᱟᱹᱭᱟ, ᱚᱱᱟᱧ ᱟᱸᱡᱚᱢ ᱛᱟᱢᱟ ᱵᱟ? ᱮᱱᱟ ᱪᱮᱫ ᱦᱚᱸ ᱵᱟᱭ ᱟᱸᱡᱚᱢ ᱞᱮᱜᱼᱟ ᱱᱟ᱾ ᱵᱟᱭ ᱟᱸᱡᱚᱢ ᱞᱮᱜᱼᱟ᱾ ᱮᱱᱟ ᱱᱚᱝᱠᱟᱱ ᱠᱩᱲᱤ ᱫᱚ ᱱᱟ ᱛᱤᱥ ᱨᱮᱦᱚᱸ ᱥᱩᱠ ᱨᱮ ᱵᱟᱠᱚ ᱛᱟᱦᱮᱸ ᱫᱟᱲᱮᱭᱟᱜᱼᱟ᱾ ᱡᱟᱦᱟᱸ ᱨᱮᱜᱮ ᱱᱟᱭ ᱡᱟᱶᱟᱭᱚᱜᱼᱟᱭ ᱪᱮ, ᱫᱩᱠ ᱜᱮ ᱧᱟᱢᱟᱭ᱾ ᱮᱱᱟ ᱟᱨ ᱢᱤᱫᱴᱤᱡ ᱠᱚᱲᱟ ᱥᱟᱞᱟᱜ ᱩᱱᱤ ᱫᱚ ᱪᱚᱠᱚᱨ ᱟᱠᱟᱫ ᱫᱚ᱾ ᱚᱱᱟ ᱠᱷᱟᱹᱛᱤᱨ ᱱᱟ᱾ ᱟᱹᱰᱤ ᱫᱷᱤᱨᱢᱩᱱᱤᱭᱟᱹ ᱠᱩᱲᱤ ᱠᱟᱱᱟᱭ ᱱᱟ᱾ ᱥᱟᱞᱠᱷᱟᱱ ᱫᱚ ᱟᱫᱚ ᱵᱤᱥᱮ ᱧᱩ ᱠᱮᱜᱼᱟᱭ ᱵᱟ? ᱵᱤᱥᱮ ᱧᱩ ᱠᱮᱜᱼᱟ᱾ ᱮᱱᱟ ᱱᱚᱝᱠᱟᱱ ᱠᱩᱲᱤ ᱫᱚ ᱱᱟ ᱥᱩᱠ ᱨᱮ ᱵᱟᱠᱚ ᱛᱟᱦᱮᱱᱟ᱾ ᱚᱠᱟ ᱨᱮᱦᱚᱸ ᱵᱟᱠᱚ ᱚᱲᱟᱜ ᱫᱟᱲᱮᱭᱟᱜᱼᱟ, ᱚᱠᱟ ᱨᱮᱦᱚᱸ ᱵᱟᱝ᱾ ᱮᱱᱟ, ᱪᱚᱞᱚ ᱱᱟ ᱵᱚᱱ, ᱪᱚᱞᱚ, ᱪᱚᱞᱚ, ᱩᱢ ᱯᱷᱟᱨᱪᱟ ᱠᱟᱛᱮ ᱵᱚᱱ ᱨᱩᱣᱟᱹᱲᱟ᱾ ᱤᱱᱟᱹᱜ ᱜᱮ ᱦᱚᱲᱟᱜ ᱫᱚᱵᱚᱱ ᱨᱚᱲᱟ, ᱤᱱᱟᱹᱜ᱾ ᱦᱳᱭ, ᱦᱳᱭ, ᱤᱱᱟᱹᱜ ᱜᱮᱵᱚᱱ ᱨᱚᱲᱟ᱾ ᱨᱚᱲᱟ, ᱪᱚᱞᱚ ᱵᱚᱱ᱾ No, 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 no. ᱮᱱᱟ, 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 ᱮᱱᱟᱧ ᱞᱮᱡᱮᱱ ᱮᱱ ᱫᱚ ᱱᱟ᱾ ᱮᱱᱟ, ᱵᱟᱢ ᱢᱚᱨᱚᱱᱚᱜ ᱠᱟᱱᱟ, ᱵᱟᱢ ᱜᱩᱡᱩᱜ ᱠᱟᱱᱟ, ᱵᱚᱦᱚᱜ ᱵᱟᱝ ᱯᱚᱥᱲᱚᱜ ᱠᱟᱱ ᱛᱟᱢᱟ, ᱞᱟᱡ ᱵᱟᱝ ᱯᱩᱴᱷᱩᱡᱚᱜ ᱠᱟᱱ ᱛᱟᱢᱟ, ᱡᱟᱸᱜᱟ ᱵᱟᱝ ᱪᱷᱟᱴᱟᱜ ᱠᱟᱱᱟ᱾ ᱟᱢ ᱫᱚ ᱵᱟᱞᱟᱝ ᱵᱩᱜᱤ᱾ ᱤᱧ ᱜᱮᱢ ᱧᱮᱞ ᱧᱟᱢ ᱠᱤᱫᱤᱧᱟ, ᱵᱟᱝᱟ, ᱤᱧ ᱜᱮᱢ ᱧᱮᱞ ᱧᱟᱢ ᱠᱤᱫᱤᱧᱟ᱾ ᱟᱢ ᱫᱚ ᱦᱟᱹᱠᱤᱱ ᱨᱮ ᱯᱟᱹᱪᱷᱞᱟᱹ ᱨᱮ ᱦᱟᱸᱰᱮ ᱦᱮᱱᱟᱜ ᱠᱤᱱ ᱫᱚ, ᱩᱱᱠᱤᱱ ᱫᱚ ᱵᱟᱢ ᱧᱮᱞᱮᱫ ᱠᱤᱱᱟ? ᱤᱧ ᱜᱮ ᱵᱟᱝᱟ, ᱤᱧ ᱜᱮ, ᱤᱧ ᱜᱮ, ᱤᱧ ᱜᱮᱢ ᱧᱮᱞ ᱧᱟᱢ ᱠᱤᱫᱤᱧᱟ᱾ ᱤᱧ ᱫᱚ ᱵᱟᱢ ᱩᱢ ᱦᱚᱪᱚᱧᱟ᱾ ᱜᱟᱰᱟ ᱜᱷᱟᱴ ᱤᱧ ᱦᱮᱡ ᱮᱱᱟ ᱢᱮᱱᱛᱮ ᱪᱤᱠᱟᱹ? ᱟᱢᱟᱜ ᱠᱟᱱᱟ᱾ ᱜᱟᱰᱟ ᱜᱷᱟᱴ ᱫᱚ ᱟᱢᱟᱜ ᱠᱟᱱᱟ᱾ ᱟᱢᱟᱜ ᱠᱟᱱᱟ ᱵᱟᱝᱟ, ᱜᱟᱰᱟ ᱜᱷᱟᱴ ᱟᱢᱟᱜ ᱠᱟᱱᱟ ᱵᱟᱝᱟ᱾ ᱦᱮᱸ? ᱪᱤᱞᱤᱧ ᱫᱟᱞᱮ ᱠᱟᱱᱟ? ᱪᱤᱞᱤᱧ ᱫᱟᱞᱮ ᱠᱟᱱᱟ? ᱦᱳᱭ᱾ ᱮᱱᱟ ᱧᱮᱞ ᱵᱤᱱ, ᱦᱮᱡ ᱦᱤᱡᱩᱜ ᱠᱟᱱᱟ ᱵᱚᱱ ᱥᱮ? ᱦᱮᱸ, ᱢᱤᱫ ᱨᱮᱜᱮ ᱵᱚᱱ ᱦᱮᱡ ᱮᱱᱟ᱾ ᱦᱤᱡᱩᱜ ᱠᱟᱱᱟ ᱵᱚᱱ ᱥᱮ? ᱱᱚᱰᱮ ᱟᱡ ᱫᱚᱭ ᱞᱮᱸᱡᱮᱫ ᱦᱚᱪᱚ ᱠᱤᱫᱤᱧᱟ, ᱦᱮᱸ? ᱩᱢᱩᱜ ᱤᱧ ᱢᱟᱧ ᱦᱤᱡᱩᱜ ᱠᱟᱱᱟ, ᱟᱢᱟᱜ ᱪᱮᱫ ᱤᱧ ᱫᱷᱟᱨᱟᱣ ᱠᱟᱜᱼᱟ? ᱵᱟᱝᱟ, ᱵᱟᱝᱟ, ᱟᱢᱟᱜ ᱪᱮᱫ ᱤᱧ ᱫᱷᱟᱨᱟᱣ ᱞᱮᱫᱼᱟ? ᱡᱚᱢᱟᱜ ᱮᱢ ᱮᱢᱟᱫᱤᱧ ᱛᱟᱦᱮᱸᱫ᱾ ᱢᱟᱹᱭ, ᱤᱧ ᱢᱟᱥᱮ ᱫᱟᱹᱭ᱾ ᱦᱮᱸ᱾ ᱮᱱᱟ ᱫᱟᱹᱭ, ᱱᱚᱰᱮ ᱢᱟ ᱚᱠᱚᱭ ᱦᱚᱲ ᱦᱚᱸ ᱵᱟᱠᱚ ᱧᱮᱞᱚᱜ ᱠᱟᱱ ᱫᱚ᱾ ᱦᱳᱭ᱾ ᱢᱟᱱᱮ ᱱᱤᱛ ᱫᱷᱟᱹᱵᱤᱡ ᱵᱟᱹᱵᱤᱱ ᱵᱩᱡᱷᱟᱹᱣ ᱠᱟᱜᱼᱟ? ᱵᱟᱝ᱾ ᱦᱮᱸ? ᱚᱱᱟ ᱱᱩᱜᱼᱩ ᱱᱩᱭ, ᱱᱩᱜᱼᱩ ᱱᱩᱭ᱾ ᱴᱷᱤᱠᱟᱹᱭᱮᱫ ᱵᱤᱱ ᱥᱮ? ᱮᱱᱟ, ᱪᱤᱞᱤ? ᱚᱱᱟ ᱯᱟᱹᱪᱷᱞᱟᱹ ᱨᱮ᱾ Oh no! ᱱᱩᱜᱼᱩ ᱱᱩᱭ᱾ ᱫᱟᱞ ᱜᱚᱡᱤ, ᱫᱟᱞ ᱜᱚᱡᱤ, ᱫᱟᱞ ᱜᱚᱡᱤ᱾ ᱪᱤᱞᱤ? ᱮᱱᱟ, ᱮᱱᱟ, ᱠᱟᱴᱠᱚᱢ ᱠᱚ ᱯᱟᱪᱷᱮ ᱦᱟᱹᱞᱩ᱾ ᱦᱮᱸ? ᱳ ᱱᱳ! ᱠᱟᱴᱠᱚᱢ ᱠᱚᱫᱚ ᱱᱟ ᱵᱟᱝᱟ᱾ ᱪᱮᱫ ᱵᱷᱟᱹᱵᱤ, ᱵᱤᱧ ᱠᱚᱵᱤᱱ ᱵᱷᱟᱹᱵᱤᱭᱮᱜᱼᱟ ᱵᱟ? ᱦᱳᱭ, ᱵᱤᱧ ᱜᱮ ᱦᱮᱱᱟᱜ ᱠᱚ ᱞᱤᱧ᱾ ᱠᱟᱴᱠᱚᱢ ᱠᱚ ᱵᱟ? ᱦᱮᱸ? ᱮᱱᱟ, ᱮᱱᱟ, ᱞᱚᱥᱚᱫ᱾ ᱞᱚᱥᱚᱫ? ᱮᱱᱟ ᱫᱟᱹᱭ, ᱮᱱᱟᱝ ᱠᱷᱚᱱ ᱟᱢ ᱫᱚ ᱞᱚᱥᱚᱫ ᱜᱮᱢ ᱮᱜᱮᱨᱮ ᱠᱟᱱᱟ᱾ ᱟᱫᱚ ᱚᱠᱚᱭᱤᱧ ᱮᱜᱮᱨᱮ ᱠᱟᱱ ᱛᱮ? ᱤᱧ ᱢᱟ ᱩᱢᱩᱜ ᱤᱧ ᱦᱤᱡᱩᱜ ᱠᱟᱱ, ᱦᱮᱸ? ᱟᱹᱵᱤᱱ ᱦᱚᱸᱵᱤᱱ ᱦᱤᱡᱩᱜ ᱠᱟᱱᱟ, ᱤᱧ ᱦᱚᱸᱧ ᱦᱤᱡᱩᱜ ᱠᱟᱱᱟ᱾ ᱤᱧ ᱫᱚᱭ ᱪᱤᱠᱤᱡ ᱦᱚᱪᱚ ᱠᱤᱫᱤᱧᱟ, ᱟᱹᱵᱤᱱ ᱩᱠᱩᱨ ᱵᱟᱭ ᱪᱤᱠᱤᱡ ᱦᱚᱪᱚ ᱠᱤᱫᱤᱧᱟ? ᱦᱮᱸ? ᱞᱟᱹᱭ ᱵᱤᱱ ᱢᱟ, ᱞᱟᱹᱭ ᱵᱤᱱ, ᱟᱹᱵᱤᱱ ᱪᱮᱫᱟᱜ ᱵᱟᱭ ᱪᱤᱠᱤᱡ ᱦᱚᱪᱚᱭᱮᱫ ᱵᱤᱱᱟ? ᱮᱱᱟ ᱫᱟᱹᱭ, ᱟᱹᱞᱤᱧ ᱫᱚ ᱵᱮᱥ ᱵᱮᱥ ᱛᱮ ᱨᱚᱯᱚᱲ ᱨᱚᱯᱚᱲ ᱛᱮᱞᱤᱧ ᱦᱤᱡᱩᱜ ᱠᱟᱱᱟ᱾ ᱦᱮᱸ᱾ ᱟᱢ ᱫᱚ ᱯᱤᱫᱤᱲ ᱯᱤᱫᱤᱲ ᱮᱢ ᱛᱟᱲᱟᱢ ᱟᱹᱜᱩ ᱟᱠᱟᱫ ᱫᱚ ᱵᱟᱢ ᱪᱤᱠᱤᱡᱚᱜᱼᱟ? ᱚᱱᱟ ᱜᱮᱛᱚ ᱤᱧ ᱴᱷᱮᱡ ᱜᱮ ᱢᱮᱱ ᱫᱚ ᱰᱷᱟᱝ ᱮᱱ ᱛᱟᱢᱟ, ᱤᱧ ᱜᱮᱢ ᱪᱤᱠᱤᱡ ᱦᱚᱪᱚ ᱠᱤᱧᱟ᱾ ᱟᱢ ᱫᱚᱞᱟᱝ ᱵᱟᱹᱜᱤᱭᱟᱢᱟ ᱵᱟᱱᱟ, ᱟᱢ ᱫᱚᱞᱟᱝ ᱵᱟᱹᱜᱤᱭᱟᱢᱟ᱾ ᱛᱟᱦᱮᱱ ᱚᱱᱟ, ᱛᱟᱦᱮᱱ ᱚᱱᱟ ᱡᱟᱸᱜᱟ ᱠᱚ ᱦᱟᱹᱥᱩ ᱢᱮᱭᱟ, ᱩᱱᱤ ᱫᱚ ᱦᱟᱹᱥᱩᱭᱮ ᱠᱟᱱᱟ ᱥᱮ ᱪᱮᱫ? ᱩᱱᱤ ᱫᱚ ᱵᱟᱝ ᱦᱟᱹᱥᱩᱭᱮ ᱠᱟᱱᱟ, ᱟᱢ ᱜᱮ ᱦᱟᱹᱥᱩ ᱢᱮᱭᱟ᱾ ᱛᱮᱦᱮᱧ ᱠᱷᱚᱡ ᱟᱫᱚ ᱱᱚᱣᱟ ᱜᱟᱰᱟ ᱠᱚᱨᱮ ᱫᱚ ᱵᱟᱵᱚᱱ ᱩᱢᱩᱜᱼᱟ᱾ ᱵᱟᱹᱧ ᱦᱤᱡᱩᱜᱼᱟ ᱱᱟ, ᱵᱟᱹᱧ ᱦᱤᱡᱩᱜᱼᱟ ᱩᱢᱩᱜ᱾ ᱧᱮᱞ ᱢᱮ, ᱧᱮᱞ ᱢᱮ, ᱨᱟᱜᱟ, ᱤᱧ ᱵᱟᱹᱧ ᱦᱤᱡᱩᱜᱼᱟ, ᱨᱟᱜᱟᱢ ᱫᱤᱱ ᱦᱤᱞᱳᱜ ᱤᱧ ᱦᱤᱡᱩᱜ ᱛᱟᱦᱮᱸᱜᱼᱟ᱾ ᱨᱟᱜᱟᱢ ᱱᱤᱛᱚᱜ ᱮᱠᱞᱟᱢ ᱵᱩᱡᱷᱟᱹᱣᱟ, ᱚᱠᱟ ᱞᱮᱠᱟᱢ ᱵᱩᱡᱷᱟᱹᱣᱟ? ᱮᱱᱟ ᱫᱟᱹᱭ, ᱟᱞᱚᱢ ᱮᱜᱮᱨᱮᱭᱟ ᱩᱱᱟᱹᱜ ᱫᱚ ᱢᱟᱥᱮ᱾ ᱮᱱᱟ, ᱵᱟᱹᱧ ᱩᱢᱩᱜ᱾ ᱵᱟᱢ ᱦᱤᱡᱩᱜᱼᱟ? ᱮᱱᱟ ᱵᱟᱢ ᱩᱢᱩᱜᱼᱟ? ᱵᱟᱝᱟ, ᱵᱟᱹᱧ ᱮᱱᱟ ᱦᱮᱡ ᱥᱩᱨ ᱟᱠᱟᱱᱟ, ᱩᱢ ᱠᱟᱛᱮ ᱪᱚᱞᱚ᱾ ᱮᱱᱟ ᱫᱟᱹᱭ, ᱚᱲᱟᱜ ᱨᱮ, ᱩᱢ ᱞᱮᱱ ᱜᱮ᱾ ᱚᱲᱟᱜ ᱥᱮᱫ ᱨᱮ, ᱚᱲᱟᱜ ᱥᱮᱫ ᱨᱮᱧ ᱩᱢᱩᱜ᱾ ᱮᱱᱟ ᱦᱤᱡᱩᱜ ᱢᱮ, ᱩᱢᱩᱜ᱾ ᱮᱱᱟ ᱵᱟᱝᱟ, ᱵᱟᱝᱟ, ᱵᱟᱝᱟ᱾ ᱮᱱᱟ ᱨᱟᱹᱜᱤ ᱥᱟᱹᱨᱤ ᱮᱱᱟ ᱵᱟᱝ᱾ ᱵᱟᱝᱟ᱾ ᱮᱱᱟ ᱚᱱᱠᱟ ᱫᱚᱠᱚ ᱧᱩᱨᱩᱜ ᱜᱮᱭᱟ᱾ ᱵᱟᱹᱧ ᱩᱢᱩᱜᱼᱟ ᱮᱱᱟ᱾ ᱮᱱᱟ ᱦᱤᱡᱩᱜ ᱢᱮ, ᱩᱱᱠᱩ ᱛᱤᱥ ᱦᱚᱸ ᱫᱚ ᱵᱟᱠᱚ ᱟᱹᱲᱤᱥᱚᱜᱼᱟ, ᱵᱟᱲᱟᱭ᱾ ᱵᱟᱝ, ᱮᱱᱟ ᱵᱟᱹᱧ ᱩᱢᱩᱜᱼᱟ᱾ ᱚᱱᱠᱟ ᱫᱚ ᱵᱟᱠᱚ ᱟᱹᱲᱤᱥᱚᱜᱼᱟ, ᱵᱟᱝ᱾ ᱮᱱᱟ ᱵᱟᱹᱧ ᱥᱮᱱᱚᱜᱼᱟ᱾ ᱮᱱᱟ ᱵᱟᱹᱧ ᱥᱮᱱᱚᱜᱼᱟ ᱱᱟ᱾ ᱨᱟᱹᱜᱤ ᱞᱮᱠᱷᱟᱱ ᱫᱚ ᱜᱟᱱᱚᱜᱼᱟ? ᱮᱱᱟ ᱵᱟᱹᱧ ᱥᱮᱱᱚᱜᱼᱟ ᱱᱟ᱾ ᱮᱱᱟ ᱵᱟᱹᱧ ᱥᱮᱱᱚᱜᱼᱟ᱾ ᱟᱨᱦᱚᱸ ᱦᱟᱱᱮ᱾ ᱮᱱᱟ ᱦᱟᱱᱮ᱾ ᱮᱱᱟ ᱟᱨᱦᱚᱸ ᱵᱤᱱ ᱪᱤᱠᱤᱡ ᱦᱚᱪᱚ ᱠᱤᱫᱤᱧᱟ᱾ ᱱᱤᱛ ᱫᱚ ᱚᱠᱚᱭ? ᱱᱩᱭᱤᱧ ᱮᱜᱮᱨᱮᱭᱟ ᱥᱮ ᱟᱹᱵᱤᱱᱤᱧ ᱮᱜᱮᱨ ᱵᱤᱱᱟ ᱢᱟᱥᱮ? ᱮᱱᱟ ᱫᱚ ᱤᱧ ᱫᱚ ᱵᱟᱝᱟ ᱱᱟ, ᱤᱧ ᱫᱚ ᱵᱟᱝᱟ᱾ ᱱᱤᱛᱚᱜ ᱫᱚ ᱚᱠᱚᱭᱤᱧ ᱮᱜᱮᱨᱮᱭᱟ? ᱱᱤᱛ ᱢᱟ ᱱᱩᱭ ᱢᱟ ᱵᱟᱭ ᱢᱤᱛᱟᱹᱧ ᱠᱟᱱᱟ ᱪᱤᱠᱤᱡᱚᱜ ᱢᱮ᱾ ᱱᱤᱛ ᱢᱟ ᱟᱹᱵᱤᱱ ᱵᱤᱱ ᱴᱷᱮᱞᱟᱣ ᱟᱹᱜᱩᱧ ᱠᱟᱱᱟ᱾ ᱚᱠᱚᱭᱤᱧ ᱮᱜᱮᱨᱮᱭᱟ? ᱞᱚᱥᱚᱫ ᱤᱧ ᱮᱜᱮᱨᱮᱭᱟ ᱥᱮ ᱟᱹᱵᱤᱱᱤᱧ ᱮᱜᱮᱨ ᱵᱤᱱᱟ ᱢᱟᱥᱮ? ᱮᱱᱟ ᱢᱟᱹᱭ, ᱚᱸᱰᱮ ᱫᱚ ᱞᱚᱥᱚᱫ ᱟᱠᱟᱱᱟ, ᱚᱱᱠᱟ ᱫᱚ ᱡᱟᱸᱜᱟ ᱞᱮᱸᱡᱮᱫᱚᱜ ᱜᱮᱭᱟ᱾ ᱦᱮᱸ, ᱟᱞᱚᱢ ᱟᱹᱲᱤᱥᱚᱜᱼᱟ᱾ ᱟᱪᱪᱷᱟ, ᱛᱩᱯᱩ ᱛᱚᱨᱟ ᱟᱵᱚ ᱫᱚ᱾ ᱵᱚᱨᱚᱢ ᱱᱚᱝᱠᱟ ᱞᱚᱥᱚᱫ ᱛᱮᱜᱮ 5 ᱪᱟᱸᱫᱚ ᱜᱟᱱᱤᱧ ᱛᱟᱦᱮᱱᱟ᱾ ᱮᱱᱛᱮ ᱨᱮᱦᱚᱸ ᱱᱚᱣᱟ ᱜᱟᱰᱟ ᱨᱮ ᱵᱟᱹᱧ ᱟᱹᱨᱩᱵᱚᱜᱼᱟ, ᱵᱟᱹᱧ ᱩᱢᱩᱜᱼᱟ, ᱵᱟᱹᱧ ᱩᱢᱩᱜᱼᱟ, ᱱᱟ ᱵᱟᱹᱧ ᱩᱢᱩᱜᱼᱟ᱾ ᱮᱱᱟ ᱩᱱᱟᱹᱜ ᱫᱚ ᱵᱟᱠᱚ ᱨᱟᱹᱜᱤᱜᱼᱟ, ᱫᱟᱜ ᱦᱟᱹᱥᱩ ᱦᱩᱭ ᱠᱟᱛᱮ ᱫᱚ ᱵᱟᱠᱚ ᱨᱩᱣᱟᱹᱲᱟ᱾ ᱮᱱᱟ ᱢᱟᱹᱭ᱾ ᱨᱟᱹᱜᱤ ᱪᱟᱵᱟᱭᱮᱱᱟᱹᱧ᱾ ᱵᱟᱭ ᱵᱩᱡᱷᱟᱹᱣᱟ᱾ ᱮᱱᱟ ᱩᱱᱤ ᱫᱚ ᱚᱱᱠᱟ ᱫᱚ, ᱫᱮᱞᱟ, ᱫᱮᱞᱟ, ᱟᱞᱟᱝ ᱦᱚᱸ᱾ ᱪᱚᱞᱚ, ᱟᱹᱰᱤ ᱨᱟᱹᱜᱤ ᱠᱩᱲᱤ ᱫᱚ ᱱᱟ, ᱚᱱᱠᱟ ᱫᱚ ᱵᱟᱝ ᱵᱮᱥᱟ, ᱵᱩᱡᱷᱟᱹᱣ᱾ ᱡᱟᱦᱟᱱᱟᱜ ᱠᱟᱛᱷᱟ ᱨᱮᱜᱮ ᱨᱟᱹᱜᱤ᱾